ᱛᱟᱵᱚᱱ ᱦᱚᱲᱢᱚ ᱦᱚᱸ ᱴᱟᱴᱠᱟ ᱜᱮ ᱛᱤᱱ ᱠᱚᱨᱮ ᱪᱮᱫ ᱠᱚ ᱪᱮᱠᱟ ᱜᱚᱫᱚᱜᱼᱟ, ᱱᱤᱡᱮ ᱦᱚᱸ ᱵᱟᱢ ᱴᱷᱤᱠᱟᱹ ᱫᱟᱲᱮᱭᱟᱜᱼᱟ᱾ ᱛᱮᱦᱮᱧ ᱵᱮᱥᱮᱢ ᱛᱟᱦᱮᱸ ᱠᱚᱜᱼᱟ, ᱜᱟᱯᱟ ᱴᱟᱴᱠᱟᱢ ᱪᱮᱫ ᱮᱢ ᱪᱮᱠᱟᱹ, ᱮᱱᱛᱮᱱ ᱢᱟᱱᱮ ᱦᱚᱲᱢᱚ ᱪᱮᱛᱟᱱ ᱨᱮᱦᱚᱸ ᱤᱧ ᱜᱮᱨᱮᱱᱴᱤ ᱵᱟᱹᱧ ᱫᱚᱦᱚ ᱫᱟᱲᱮᱭᱟᱜ ᱠᱟᱱᱟ᱾ ᱛᱚ ᱭᱳ, ᱛᱮᱦᱮᱧ ᱫᱚ ᱵᱟᱨ ᱫᱷᱟᱣ ᱫᱟᱠᱟ ᱡᱚᱢ ᱡᱚᱠᱷᱚᱱ ᱤᱧ ᱵᱷᱤᱰᱤᱭᱳ ᱠᱮᱫ ᱢᱮᱭᱟ᱾ ᱫᱟᱠᱟ ᱮᱱᱟᱝ ᱦᱚᱸᱢ ᱡᱚᱢ ᱩᱴᱷᱟᱹᱣ ᱜᱚᱫ ᱮᱱᱟ, ᱱᱤᱛᱚᱜ ᱦᱚᱸᱢ ᱡᱚᱢ᱾ ᱜᱷᱟᱹᱨᱤ ᱨᱮᱭᱟᱜ ᱪᱩᱲᱤ ᱵᱟᱵᱟᱭ ᱟᱫ ᱠᱮᱜᱼᱟ ᱚᱠᱟᱨᱮ? ᱚ ᱦᱚᱸ᱾ ᱪᱮᱫ ᱠᱚ ᱱᱚᱣᱟ ᱫᱚ ᱪᱮᱫ ᱟᱲᱟᱜ ᱠᱟᱱᱟ? ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱤᱭᱩ ᱯᱤ ᱫᱤᱥᱚᱢ ᱠᱷᱚᱱᱟᱜ ᱫᱚ ᱱᱟᱦᱟᱜ 21 ᱛᱟᱹᱨᱤᱠᱷ ᱚᱲᱟᱜ ᱫᱚᱧ ᱥᱮᱴᱮᱨ ᱮᱱᱟ᱾ ᱟᱨ ᱛᱮᱦᱮᱧ ᱫᱚ ᱱᱟᱦᱟᱜ 25 ᱛᱟᱹᱨᱤᱠᱷ ᱠᱟᱱᱟ ᱛᱟᱵᱚᱱ᱾ ᱟᱫᱚ ᱚᱲᱟᱜ ᱥᱮᱴᱮᱨ ᱠᱟᱛᱮ ᱟᱹᱰᱤ ᱠᱷᱩᱵᱨᱟᱹ ᱰᱮᱢᱮᱡᱽ ᱜᱚᱫ ᱞᱮᱱᱟᱹᱧ, ᱚᱱᱟ ᱦᱤᱥᱟᱹᱵ ᱛᱮ ᱱᱟᱦᱟᱜ ᱵᱷᱤᱰᱤᱭᱳ ᱠᱚᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱫᱚ ᱵᱟᱠᱷᱟᱱ ᱟᱯᱮ ᱢᱮᱱᱟ ᱤᱭᱩ ᱯᱤ ᱫᱤᱥᱚᱢ ᱠᱷᱚᱱᱟᱜ ᱚᱲᱟᱜ ᱫᱚᱭ ᱥᱮᱴᱮᱨ ᱮᱱᱟ ᱪᱮ ᱵᱟᱝᱟ, ᱮᱱᱛᱮᱱ ᱪᱮ ᱟᱛᱨᱟ ᱦᱚᱨ ᱨᱮᱜᱮ ᱚᱠᱟ ᱠᱚᱨᱮ ᱟᱫ ᱮᱱᱟ᱾ ᱟᱫᱚ ᱚᱱᱟ ᱦᱤᱥᱟᱹᱵ ᱛᱮ ᱱᱟᱦᱟᱜ ᱵᱷᱤᱰᱤᱭᱳ ᱠᱚ ᱵᱮᱱᱟᱣ ᱦᱩᱭᱩᱜ ᱠᱟᱱᱟ ᱛᱟᱵᱚᱱ᱾ ᱟᱨ ᱤᱧ ᱦᱚᱸ ᱛᱟᱵᱚᱱ ᱟᱹᱰᱤ ᱰᱮᱢᱮᱡᱽ ᱠᱷᱩᱵᱨᱟᱹ ᱜᱚᱫ ᱞᱮᱱᱟᱹᱧ ᱛᱟᱵᱚᱱ, ᱦᱚᱲᱢᱚ ᱦᱚᱸ ᱴᱟᱴᱠᱟ ᱜᱮ ᱛᱤᱱ ᱠᱚᱨᱮ ᱪᱮᱫ ᱠᱚ ᱪᱮᱠᱟ ᱜᱚᱫᱚᱜᱼᱟ, ᱱᱤᱡᱮ ᱦᱚᱸ ᱵᱟᱢ ᱴᱷᱤᱠᱟᱹ ᱫᱟᱲᱮᱭᱟᱜᱼᱟ᱾ ᱛᱮᱦᱮᱧ ᱵᱮᱥᱮᱢ ᱛᱟᱦᱮᱸ ᱠᱚᱜᱼᱟ, ᱜᱟᱯᱟ ᱴᱟᱴᱠᱟᱢ ᱪᱮᱫ ᱮᱢ ᱪᱮᱠᱟ, ᱮᱱᱛᱮᱱ ᱢᱟᱱᱮ ᱦᱚᱲᱢᱚ ᱪᱮᱛᱟᱱ ᱨᱮᱦᱚᱸ ᱤᱧ ᱜᱮᱨᱮᱱᱴᱤ ᱵᱟᱹᱧ ᱫᱚᱦᱚ ᱫᱟᱲᱮᱭᱟᱜ ᱠᱟᱱᱟ ᱛᱟᱵᱚᱱ ᱱᱮᱛᱟᱨ ᱫᱚ᱾ ᱟᱫᱚ ᱵᱮᱥ ᱛᱮᱜᱮ ᱱᱟᱦᱟᱜ ᱤᱭᱩ ᱯᱤ ᱫᱤᱥᱚᱢ ᱠᱷᱚᱱᱟᱜ ᱢᱟ ᱥᱮᱴᱮᱨ ᱦᱩᱭᱱᱟ, ᱟᱨ ᱤᱭᱩ ᱯᱤ ᱫᱤᱥᱚᱢ ᱨᱮᱢᱟ ᱚᱱᱮ ᱚᱱᱠᱟ ᱨᱮᱡᱟᱞᱴ ᱠᱚᱦᱚᱸ ᱱᱟᱥᱮᱱᱟᱜ ᱠᱷᱟᱨᱟᱯ ᱮᱱᱟ᱾ ᱟᱫᱚ ᱚᱱᱟ ᱢᱟ ᱱᱟᱥᱮᱱᱟᱜ ᱤᱧ ᱢᱟ ᱫᱩᱠᱤᱧ ᱵᱩᱡᱷᱟᱹᱣᱮᱫ ᱜᱮ, ᱚᱱᱟ ᱫᱩᱠ ᱦᱚᱸ ᱵᱟᱭ ᱪᱟᱵᱟᱜ ᱠᱟᱱᱟ ᱪᱮ, ᱚᱱᱟ ᱫᱩᱠ ᱠᱚᱛᱮ ᱜᱮ ᱚᱱᱠᱟ ᱦᱚᱲᱢᱚ ᱠᱚᱫᱚ ᱠᱷᱩᱵᱨᱟᱹᱭᱮᱱᱟ, ᱚᱱᱟ ᱩᱭᱦᱟᱹᱨ ᱠᱚᱛᱮ ᱜᱮ ᱮᱱᱛᱮ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱦᱤᱡᱩᱜ ᱡᱚᱠᱷᱟᱜ ᱛᱟᱵᱚᱱ ᱡᱚᱢ ᱧᱩ ᱴᱨᱮᱱ ᱠᱚᱨᱮ ᱵᱮᱥ ᱴᱷᱤᱠ ᱵᱟᱝᱟ, ᱚᱱᱟ ᱦᱤᱥᱟᱹᱵ ᱛᱮ ᱞᱟᱡ ᱠᱚ ᱠᱟᱹᱴᱤᱡ ᱠᱷᱟᱨᱟᱯ ᱮᱱᱟ, ᱜᱮᱥ ᱮᱱᱟ, ᱪᱤᱠᱟᱹᱭᱮᱱᱟ, ᱚᱱᱟ ᱦᱤᱥᱟᱹᱵ ᱛᱮ ᱦᱚᱲᱢᱚ ᱠᱚᱫᱚ ᱱᱟᱥᱮᱱᱟᱜ ᱰᱮᱢᱮᱡᱽ ᱧᱚᱜ ᱮᱱᱟ᱾ ᱟᱫᱚ ᱱᱤᱛᱚᱜ ᱫᱚ ᱱᱟᱦᱟᱜ ᱵᱚ ᱴᱷᱤᱠ ᱵᱟᱲᱟ ᱜᱮᱭᱟ ᱛᱟᱵᱚᱱ᱾ ᱟᱨ ᱨᱮᱡᱟᱞᱴ ᱢᱟ ᱱᱟᱦᱟᱜ ᱚᱱᱮ ᱚᱱᱠᱟ ᱠᱷᱟᱨᱟᱯ ᱮᱱᱟ᱾ ᱟᱨ ᱟᱞᱮ ᱜᱨᱩᱯ ᱨᱮᱢᱟ ᱱᱟᱦᱟᱜ ᱢᱚণᱤᱯᱩᱨ ᱜᱨᱩᱯ ᱢᱟᱱᱮ ᱠᱳᱣᱟᱴᱟᱨ ᱮᱱᱮᱡ ᱵᱟᱠᱷᱨᱟ ᱠᱳᱣᱟᱞᱤᱯᱷᱟᱭ ᱟᱠᱟᱫᱼᱟ ᱱᱟᱦᱟᱜ᱾ ᱟᱫᱚ ᱩᱱᱤ ᱦᱚᱸ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ, ᱩᱱᱤ ᱦᱚᱸᱭ ᱫᱟᱲᱮᱜ ᱢᱟ ᱢᱟᱲᱟᱝ ᱥᱮᱫ ᱮᱱᱮᱡ ᱵᱟᱠᱷᱨᱟ᱾ ᱟᱨ ᱢᱚণᱤᱯᱩᱨ ᱡᱩᱫᱤ ᱟᱞᱮ ᱞᱮᱠᱟ ᱡᱷᱟᱲᱠᱷᱚᱸᱰ ᱴᱤᱢ ᱞᱮᱠᱟ ᱡᱩᱫᱤ ᱵᱟᱨ ᱯᱮ ᱫᱤᱱ ᱠᱮᱢᱯ ᱠᱟᱛᱮᱫ ᱦᱮᱡ ᱠᱚᱜᱼᱟ, ᱮᱱᱠᱷᱟᱱ ᱩᱱᱤ ᱦᱚᱸᱭ ᱦᱮᱨᱟᱣ ᱠᱚᱜᱼᱟ᱾ ᱟᱨ ᱡᱟᱦᱟᱸ ᱛᱤᱱᱟᱹᱜ ᱵᱮᱥ ᱵᱮᱥ ᱴᱤᱢ ᱦᱚᱸ 2-3 ᱢᱟᱥ ᱠᱚ ᱠᱮᱢᱯ ᱟᱠᱟᱫ, ᱩᱱᱠᱩ ᱦᱚᱸᱠᱚ ᱦᱮᱨᱟᱣ ᱠᱟᱱᱟ᱾ ᱟᱨ ᱵᱟᱨ ᱯᱮ ᱫᱤᱱ ᱠᱮᱢᱯ ᱠᱟᱛᱮᱫ ᱫᱚ ᱛᱟᱵᱚᱱ ᱪᱮᱫ ᱦᱚᱸ ᱵᱟᱭ ᱜᱟᱱᱚᱜᱼᱟ᱾ ᱱᱮᱛᱟᱨᱟᱜ ᱫᱩᱱᱤᱭᱟᱹ ᱫᱚ ᱟᱹᱰᱤ ᱠᱚᱱᱴᱮᱥᱴ ᱫᱩᱱᱤᱭᱟᱹ ᱠᱟᱱᱟ᱾ ᱟᱨ ᱢᱟᱲᱟᱝ ᱠᱷᱚᱱᱟᱜ ᱵᱟᱢ ᱯᱨᱤᱯᱟᱨᱮᱥᱚᱱᱚᱜ ᱠᱷᱟᱱ ᱪᱮᱫ ᱡᱤᱱᱤᱥ ᱦᱚᱸ ᱵᱟᱭ ᱜᱟᱱᱚᱜᱼᱟ᱾ ᱟᱫᱚ ᱴᱷᱤᱠ ᱜᱮᱭᱟ ᱛᱟᱵᱚᱱ, ᱦᱮᱨᱟ ᱢᱟᱞᱮ ᱦᱮᱨᱟᱭᱮᱱᱟ, ᱫᱟᱲᱮ ᱦᱮᱨᱟ ᱢᱟ ᱛᱟᱦᱮᱱ ᱜᱮᱭᱟ, ᱚᱱᱟ ᱢᱮᱱᱛᱮ ᱢᱚᱱᱮ ᱡᱤᱣᱤ ᱥᱮ ᱠᱟᱹᱦᱤᱥ ᱜᱚᱫᱟ ᱚᱱᱠᱟ ᱦᱚᱸ ᱵᱟᱭ ᱪᱮᱦᱨᱟᱜᱼᱟ᱾ ᱟᱫᱚ ᱚᱱᱟ ᱡᱤᱱᱤᱥ ᱠᱚᱫᱚ ᱱᱤᱛᱚᱜ ᱫᱚ ᱦᱤᱲᱤᱧ ᱦᱩᱭᱩᱜᱼᱟ᱾ ᱟᱫᱚ ᱱᱤᱛᱚᱜ ᱤᱧ ᱵᱟᱵᱟ ᱫᱚ ᱡᱟᱹᱯᱤᱫ ᱜᱚᱫ ᱟᱠᱟᱫ, ᱴᱟᱭᱤᱢ ᱫᱚ 10 ᱵᱟᱡᱮ ᱥᱮᱴᱮᱨ ᱠᱟᱱᱟ᱾ ᱦᱚᱞᱟ ᱰᱨᱟᱢᱟ ᱧᱮᱞ ᱪᱮ ᱞᱟᱜᱽᱬᱮ ᱮᱱᱮᱡ ᱮ ᱥᱮᱱ ᱞᱮᱱᱟ ᱛᱟᱵᱚᱱ, ᱚᱱᱟᱛᱮ ᱜᱤᱛᱤᱡ ᱟᱠᱟᱱᱟ ᱱᱤᱛᱚᱜ ᱦᱚᱸ᱾ ᱵᱟᱵᱚ ᱰᱤᱥᱴᱟᱵ ᱮᱭᱟ᱾ ᱭᱳ, ᱚᱠᱟᱭᱮᱱᱟᱢ? ᱪᱮᱫ ᱫᱟᱠᱟᱢ ᱡᱚᱢᱮᱜᱼᱟ? ᱟᱨ ᱫᱟᱠᱟ ᱡᱚᱢ ᱠᱟᱛᱮᱫ ᱚᱠᱟ ᱥᱮᱫ ᱯᱨᱳᱜᱨᱟᱢ ᱮᱢ ᱫᱚᱦᱚ ᱠᱟᱜᱼᱟ? ᱰᱟᱹᱝᱨᱤ ᱜᱩᱯᱤ? ᱡᱚᱢ ᱩᱴᱷᱟᱹᱭᱮᱱᱟᱢ? ᱤᱭᱩ ᱯᱤ ᱫᱤᱥᱚᱢ ᱨᱮ ᱛᱟᱦᱮᱸ ᱡᱚᱠᱷᱚᱱ ᱟᱹᱰᱤ ᱥᱚᱠᱛᱚᱢ ᱩᱭᱦᱟᱹᱨ ᱠᱤᱫᱤᱧᱟ ᱪᱮ ᱵᱟᱝ? ᱥᱚᱠᱛᱚ ᱜᱮ? ᱚᱱᱟ ᱛᱮᱜᱮ ᱱᱟᱥᱮᱱᱟᱜ ᱢᱚᱨᱟ ᱫᱷᱟᱨᱟᱧ ᱧᱮᱞᱮᱫ ᱢᱮᱭᱟ᱾ ᱩᱱᱟᱹᱜ ᱫᱚ ᱟᱞᱚᱢ ᱩᱭᱦᱟᱹᱨᱤᱧᱟ, ᱢᱤᱱᱟᱹᱧ ᱜᱮᱭᱟ ᱱᱟᱯᱟᱭ ᱨᱮᱜᱮ᱾ ᱠᱮᱴᱮᱡ ᱢᱮᱴᱮᱡ ᱠᱚᱲᱟ ᱠᱟᱱ ᱜᱮᱫᱚᱧ, ᱩᱱᱟᱹᱜ ᱞᱚᱜᱚᱱ ᱫᱚ ᱵᱟᱹᱧ ᱰᱮᱢᱮᱡᱚᱜᱼᱟ᱾ ᱪᱮᱫ ᱮᱢ ᱩᱛᱩ ᱟᱠᱟᱜᱼᱟ? ᱠᱟᱨᱮᱞᱟ ᱟᱨ ᱠᱩᱸᱫᱽᱨᱤ ᱟᱨ ᱤᱭᱟᱹ ᱢᱩᱱᱜᱟᱹ ᱟᱲᱟᱜ ᱟᱨ ᱠᱚᱲᱵᱚ ᱟᱲᱟᱜ ᱠᱚ᱾ ᱚ ᱦᱚᱸ᱾ ᱟᱪᱪᱷᱟ, ᱴᱷᱤᱠ ᱜᱮᱭᱟ, ᱢᱟ ᱟᱹᱨᱩᱵ ᱵᱟᱲᱟ ᱞᱮᱱ ᱢᱮ, ᱤᱧ ᱦᱚᱸ ᱫᱟᱠᱟ ᱱᱟᱦᱟᱜ ᱞᱩ ᱧᱚᱜ ᱟᱹᱧ ᱢᱮ ᱱᱤᱛᱚᱜ ᱫᱚ᱾ ᱟᱨ ᱱᱚᱜᱼᱚᱭ ᱛᱟᱵᱚᱱ ᱦᱟᱥᱟ ᱯᱮ ᱧᱮᱞᱮᱫᱼᱟ, ᱱᱚᱣᱟ ᱫᱚ ᱱᱟᱦᱟᱜ ᱥᱚᱨᱦᱟᱭ ᱠᱚ ᱥᱮᱴᱮᱨᱚᱜ ᱠᱟᱱ ᱫᱚ, ᱚᱱᱟ ᱠᱷᱟᱹᱛᱤᱨ ᱞᱮ ᱟᱹᱜᱩ ᱟᱠᱟᱫᱼᱟ᱾ ᱱᱚᱣᱟ ᱫᱚ ᱡᱮᱨᱮᱲ ᱵᱟᱠᱷᱨᱟ ᱨᱟᱪᱟ ᱠᱚ ᱱᱟᱦᱟᱜ ᱞᱮ ᱡᱮᱨᱮᱲ ᱵᱟᱲᱟ ᱧᱚᱜᱟ ᱛᱟᱵᱚᱱ᱾ ᱟᱹᱰᱤ ᱰᱷᱮᱨ ᱦᱟᱥᱟ ᱞᱮ ᱟᱹᱜᱩ ᱟᱠᱟᱫ᱾ ᱱᱚᱣᱟ ᱫᱚ ᱤᱧ ᱠᱷᱚᱱᱟᱜ ᱦᱩᱰᱤᱧ ᱵᱤᱴᱤ ᱟᱹᱜᱩ ᱟᱠᱟᱫ ᱛᱟᱵᱚᱱ ᱦᱟᱸᱜ᱾ ᱛᱮᱦᱮᱧᱟᱜ ᱟᱭᱴᱮᱢ ᱦᱚᱸ ᱛᱟᱵᱚᱱ ᱥᱮᱴᱮᱨ ᱜᱚᱫ ᱮᱱᱟ ᱤᱧᱟᱹᱜ ᱫᱚ᱾ ᱤᱧ ᱟᱭᱳ ᱞᱩ ᱜᱚᱫᱟᱜ ᱛᱤᱧᱟ᱾ ᱱᱚᱣᱟ ᱫᱚ ᱞᱚᱞᱚ ᱢᱟᱹᱰᱤ ᱫᱟᱠᱟ, ᱟᱨ ᱱᱚᱣᱟ ᱫᱚ ᱢᱩᱱᱜᱟᱹ ᱟᱲᱟᱜ, ᱠᱚᱬᱵᱚ ᱟᱲᱟᱜ ᱟᱨ ᱵᱤᱞᱟᱹᱛᱤ ᱩᱛᱩ ᱛᱟᱵᱚᱱ, ᱟᱨ ᱱᱚᱣᱟ ᱫᱚ ᱠᱟᱹᱨᱩᱭᱞᱟᱹ ᱟᱨ ᱟᱹᱞᱩ ᱵᱷᱟᱡᱟ᱾ ᱟᱨ ᱛᱮᱦᱮᱧᱟᱜ ᱫᱚ ᱩᱱᱟᱹᱜ ᱥᱤᱵᱤᱞ ᱟᱭᱴᱮᱢ ᱫᱚ ᱛᱟᱵᱚᱱ ᱵᱟᱝ ᱠᱟᱱᱟ᱾ ᱛᱮᱦᱮᱧ ᱫᱚ ᱵᱩᱫᱷᱵᱟᱨ ᱦᱚᱸ ᱵᱩᱫᱷᱵᱟᱨ ᱠᱟᱱᱟ, ᱞᱟᱹᱠᱛᱤ ᱯᱟᱲᱟᱜ ᱫᱷᱤᱱᱟᱹᱝ ᱵᱮᱲᱟ ᱦᱚᱸ ᱱᱟᱦᱟᱜ ᱞᱮ ᱟᱹᱜᱩ ᱫᱟᱲᱮᱭᱟᱜᱼᱟ ᱡᱤᱞ ᱠᱚ᱾ A few moments later. ᱟᱨ ᱛᱟᱵᱚᱱ ᱴᱟᱭᱤᱢ ᱠᱚ ᱴᱟᱴᱠᱟ ᱪᱟᱵᱟᱜ ᱠᱟᱱᱟ, ᱴᱷᱤᱠᱟᱹ ᱜᱮ ᱵᱟᱢ ᱴᱷᱤᱠᱟᱹ ᱫᱟᱲᱮᱭᱟᱜᱼᱟ᱾ ᱟᱨ ᱤᱧ ᱦᱚᱸ ᱚᱱᱟ ᱫᱟᱠᱟ ᱠᱚ ᱡᱚᱢ ᱵᱟᱲᱟ ᱠᱟᱛᱮᱫ ᱱᱟᱥᱮᱱᱟᱜ ᱡᱟᱹᱯᱤᱫ ᱵᱟᱲᱟ ᱞᱮᱫ ᱤᱧ ᱛᱟᱦᱮᱸᱫ᱾ ᱟᱨ ᱡᱟᱹᱯᱤᱫ ᱵᱟᱲᱟ ᱠᱷᱚᱱᱟᱜ ᱮᱵᱷᱮᱱ ᱠᱟᱛᱮᱫ ᱱᱟᱥᱮᱱᱟᱜ ᱟᱞᱮᱭᱟᱜ ᱵᱟᱹᱭᱦᱟᱹᱲ ᱥᱮᱫ ᱤᱧ ᱥᱮᱱ ᱧᱚᱜ ᱞᱮᱱᱟ, ᱠᱟᱹᱥᱟᱹᱨᱤᱧ ᱮᱨ ᱧᱚᱜ ᱠᱟᱱᱟ, ᱢᱳᱵᱟᱭᱤᱞ ᱠᱚᱫᱚ ᱵᱟᱹᱧ ᱤᱫᱤ ᱛᱚᱨᱟ ᱞᱮᱫ ᱛᱟᱵᱚᱱ᱾ ᱟᱫᱚ ᱱᱤᱛᱚᱜ ᱴᱟᱭᱤᱢ ᱫᱚ ᱥᱟᱰᱮ ᱠᱟᱱᱟ 4ᱴᱟ ᱱᱟᱦᱟᱜ ᱥᱟᱰᱮ ᱜᱚᱫ ᱮᱱᱟ ᱛᱟᱵᱚᱱ᱾ ᱟᱨ ᱴᱷᱤᱠᱟᱹ ᱵᱟᱭ ᱴᱷᱤᱠᱟᱹᱜ ᱠᱟᱱᱟ ᱯᱩᱨᱟᱹ ᱴᱟᱴᱠᱟ᱾ ᱱᱮᱛᱟᱨ ᱨᱟᱵᱟᱝ ᱦᱚᱸ ᱨᱟᱵᱟᱝ ᱫᱤᱱ ᱵᱟᱹᱭ ᱵᱟᱹᱭ ᱛᱮ ᱟᱞᱮ ᱥᱮᱫ ᱢᱟ ᱥᱮᱴᱮᱨ ᱤᱫᱤᱜ ᱠᱟᱱᱟ᱾ ᱟᱨ ᱤᱧ ᱟᱭᱳ ᱦᱚᱸ ᱰᱟᱹᱝᱨᱤ ᱜᱩᱯᱤ ᱥᱮᱫ ᱮ ᱥᱮᱱ ᱞᱮᱱᱟ, ᱱᱤᱛᱚᱜ ᱫᱷᱟᱨᱟ ᱜᱮ ᱦᱮᱡ ᱮᱱᱟ, ᱩᱱᱤ ᱦᱚᱸ ᱫᱟᱠᱟ ᱠᱚ ᱯᱩᱨᱟᱹ ᱡᱚᱢᱮᱜᱼᱟ᱾ ᱮᱭᱳ, ᱛᱮᱦᱮᱧ ᱫᱚ ᱵᱟᱨ ᱫᱷᱟᱣ ᱫᱟᱠᱟ ᱡᱚᱢ ᱡᱚᱠᱷᱚᱱ ᱤᱧ ᱵᱷᱤᱰᱤᱭᱳ ᱠᱮᱫ ᱢᱮᱭᱟ᱾ ᱫᱟᱠᱟ ᱮᱱᱟᱝ ᱦᱚᱸᱢ ᱡᱚᱢ ᱩᱴᱷᱟᱹᱣ ᱜᱚᱫ ᱮᱱᱟ, ᱱᱤᱛᱚᱜ ᱦᱚᱸᱢ ᱡᱚᱢ ᱩᱴᱷᱟᱹᱣ ᱜᱚᱫ ᱮᱱᱟ᱾ ᱩᱢ ᱵᱟᱲᱟ ᱠᱚᱫᱚᱢ ᱩᱢ ᱟᱠᱟᱱᱟ? ᱩᱢ ᱟᱠᱟᱱᱟ᱾ ᱟᱨ ᱱᱮᱛᱟᱨ ᱫᱚ ᱚᱱᱟ ᱟᱹᱭᱩᱵ ᱠᱚᱫᱚ ᱟᱞᱚᱢ, 12ᱴᱟ ᱢᱟᱲᱟᱝ ᱠᱚᱨᱮ ᱜᱮ᱾ ᱰᱟᱹᱝᱨᱤ ᱛᱚᱞ ᱠᱟᱛᱮ ᱩᱢ ᱮᱱᱟ᱾ ᱟᱨ ᱠᱟᱹᱥᱟᱹᱨᱤ ᱢᱟᱧ ᱮᱨ ᱠᱟᱫᱟ ᱟᱹᱛᱷᱟᱹᱲᱤ ᱡᱟᱦᱟᱸ ᱞᱮᱠᱟ ᱜᱮ, ᱵᱟᱲᱟᱭ ᱦᱚᱸ ᱵᱟᱹᱧ ᱵᱟᱲᱟᱭᱟ᱾ ᱟᱨ ᱤᱧ ᱵᱟᱵᱟ ᱢᱟ ᱛᱟᱵᱚᱱ ᱦᱚᱞᱟᱱᱟᱜ ᱞᱟᱜᱽᱲᱮ ᱪᱮ ᱫᱚᱝ ᱮᱱᱮᱡ ᱛᱮ ᱰᱮᱢᱮᱡᱽ ᱧᱚᱜ ᱠᱟᱱᱟ ᱪᱮ, ᱮᱱᱠᱷᱟᱱ ᱩᱱᱤᱭᱟᱜ ᱵᱚᱫᱚᱞ ᱛᱮ ᱛᱮᱦᱮᱧ ᱤᱧ ᱥᱮᱱ ᱦᱩᱭ ᱟᱹᱫᱤᱧᱟ ᱵᱟᱹᱫᱽ᱾ ᱟᱨ ᱤᱧ ᱵᱟᱵᱟ ᱦᱚᱸ ᱠᱟᱹᱴᱤᱡ ᱤᱧ ᱜᱚᱲᱚ ᱧᱚᱜ ᱟᱭ ᱠᱟᱱᱟ, ᱵᱟᱢ ᱜᱚᱲᱚᱭ ᱛᱮᱦᱚᱸ ᱩᱱᱤ ᱦᱚᱸ ᱵᱟᱭ ᱜᱟᱱᱚᱜᱼᱟ᱾ ᱰᱟᱹᱝᱨᱤ ᱠᱚᱫᱚ ᱚᱠᱟ ᱥᱮᱫ ᱨᱮᱢ ᱛᱚᱞ ᱟᱠᱟᱫ ᱠᱚᱣᱟ? ᱵᱟᱲᱜᱮ ᱥᱮᱫ ᱨᱮᱢ ᱛᱚᱞ ᱟᱠᱟᱫ ᱠᱚᱣᱟ? ᱚ ᱦᱚᱸ, ᱟᱫᱚ ᱟᱹᱜᱩ ᱠᱚᱢᱮ ᱛᱚᱵᱮ᱾ ᱟᱹᱭᱩᱵ ᱮᱱᱟ, 4ᱴᱟ ᱦᱩᱭᱮᱱ ᱜᱮᱭᱟ᱾ ᱚ ᱦᱚᱸ᱾ ᱟᱨ ᱛᱮᱦᱮᱧ ᱫᱚ ᱦᱟᱴ ᱥᱮᱫ ᱫᱚ, ᱵᱚᱫᱲᱟ ᱦᱟᱴ? ᱛᱮᱦᱮᱧ ᱢᱟ ᱛᱟᱵᱚᱱ ᱦᱟᱸᱜ ᱵᱩᱫᱷᱵᱟᱨ, ᱟᱞᱮ ᱥᱮᱫ ᱢᱟ ᱵᱚᱫᱲᱟ ᱦᱟᱴ᱾ ᱤᱧ ᱜᱤᱧ ᱥᱮᱱ ᱦᱤᱡᱩᱜᱼᱟ ᱪᱮ ᱪᱮᱫ ᱞᱮᱠᱟ? ᱡᱤᱞ ᱠᱚᱧ ᱠᱤᱨᱤᱧ ᱵᱟᱲᱟ ᱟᱹᱜᱩᱭᱟ ᱛᱮᱦᱮᱧ ᱫᱚ, ᱦᱟᱯᱛᱟ ᱠᱷᱟᱱ ᱫᱚ ᱦᱟᱯᱛᱟ ᱧᱚᱜᱚᱜᱼᱟ᱾ ᱤᱭᱟᱹ ᱛᱟᱵᱚᱱ, ᱚᱲᱟᱜ ᱥᱮᱴᱮᱨ ᱠᱟᱛᱮᱫ ᱡᱤᱞ ᱠᱚᱫᱚ ᱵᱟᱞᱮ ᱡᱚᱢ ᱵᱟᱲᱟ ᱟᱠᱟᱫ, ᱟᱫᱚ ᱛᱮᱦᱮᱧ ᱫᱚ ᱦᱟᱯᱛᱟ ᱠᱷᱚᱱᱟᱜ ᱟᱹᱜᱩ ᱧᱚᱜ ᱦᱩᱭᱩᱜᱼᱟ, ᱢᱚᱱᱮ ᱛᱤᱧ ᱩᱭᱦᱟᱹᱨ ᱵᱟᱲᱟᱭᱮᱫᱼᱟ᱾ ᱟᱨ ᱛᱮᱦᱮᱧ ᱜᱮ ᱱᱟᱦᱟᱜ ᱤᱧ ᱦᱚᱸ ᱴᱷᱤᱠ ᱫᱷᱟᱨᱟᱧ ᱵᱩᱡᱷᱟᱹᱣᱮᱫ ᱛᱟᱵᱚᱱ, ᱯᱩᱨᱟᱹ ᱰᱮᱢᱮᱡᱽ ᱟᱨ ᱰᱮᱢᱮᱡᱽ ᱨᱮᱜᱮᱧ ᱛᱟᱦᱮᱸ ᱞᱮᱱᱟ᱾ ᱦᱮᱡ ᱠᱟᱛᱮᱫ ᱢᱟᱱᱮ ᱚᱠᱟ ᱥᱮᱫ ᱦᱚᱸ ᱚᱱᱠᱟ ᱵᱟᱹᱧ ᱥᱮᱱ ᱟᱠᱟᱱᱟ, ᱠᱷᱟᱹᱞᱤ ᱚᱲᱟᱜ ᱨᱮᱜᱮ ᱜᱤᱛᱤᱡ ᱠᱚᱨᱮ ᱜᱮ, ᱜᱤᱛᱤᱡ ᱫᱩᱲᱩᱵ ᱵᱟᱲᱟ ᱠᱚᱨᱮ ᱜᱮ᱾ ᱟᱫᱚ ᱛᱮᱦᱮᱧ ᱫᱚ ᱱᱟᱦᱟᱜ ᱠᱤᱪᱷᱩᱧ ᱴᱷᱤᱠ ᱫᱷᱟᱨᱟᱧ ᱵᱩᱡᱷᱟᱹᱣᱮᱫᱼᱟ ᱛᱟᱵᱚᱱ᱾ ᱦᱚᱲᱢᱚ ᱠᱚ ᱯᱩᱨᱟᱹ ᱚᱱᱟ ᱢᱮᱫᱦᱟ ᱠᱚ ᱯᱩᱨᱟᱹ ᱜᱚᱥᱚ ᱢᱚᱥᱚ ᱜᱮ ᱧᱮᱞᱚᱜ ᱠᱟᱱᱟ ᱛᱟᱵᱚᱱ᱾ ᱤᱧ ᱫᱚ ᱱᱟᱦᱟᱜ ᱚᱱᱠᱟᱧ ᱵᱩᱡᱷᱟᱹᱣᱮᱫᱼᱟ, ᱟᱫᱚ ᱟᱯᱮ ᱜᱮ ᱱᱟᱦᱟᱜ ᱵᱷᱤᱰᱤᱭᱳ ᱢᱟᱫᱽᱫᱷᱚᱢ ᱛᱮ ᱪᱮᱫ ᱞᱮᱠᱟ ᱯᱮ ᱧᱮᱞᱮᱫᱼᱟ, ᱪᱮᱫ ᱞᱮᱠᱟ ᱜᱚᱥᱚ ᱢᱚᱥᱚ ᱧᱮᱞᱚᱜ ᱠᱟᱱᱟ ᱪᱮ ᱵᱟᱝ ᱛᱟᱵᱚᱱ, ᱟᱹᱰᱤ ᱰᱮᱢᱮᱡᱽ ᱫᱷᱟᱨᱟ ᱜᱮ ᱧᱮᱞᱚᱜ ᱠᱟᱱᱟ᱾ ᱟᱫᱚ ᱱᱤᱛᱚᱜ ᱱᱟᱦᱟᱜ ᱵᱚᱫᱲᱟ ᱥᱮᱫ ᱤᱧ ᱥᱮᱱᱚᱜ ᱠᱟᱱᱟ ᱪᱮ ᱵᱟᱝ, ᱵᱟᱠᱷᱟᱱ ᱦᱟᱸᱜ ᱟᱞᱮ ᱪᱷᱚᱠᱚ ᱨᱮᱜᱮ ᱡᱚᱛᱚᱣᱟᱜ ᱛᱟᱵᱚᱱ ᱧᱟᱢᱚᱜ ᱠᱟᱱ ᱫᱚ᱾ ᱵᱚᱫᱲᱟ ᱥᱮᱱᱚᱜ ᱦᱚᱸ ᱵᱟᱝ ᱥᱮᱱ ᱯᱟᱲᱟᱜᱼᱟ, ᱢᱟᱱᱮ ᱦᱟᱴ ᱥᱮᱱᱚᱜ ᱦᱚᱸ ᱵᱟᱝ ᱥᱮᱱ ᱯᱟᱲᱟᱜᱼᱟ ᱛᱟᱵᱚᱱ᱾ ᱟᱞᱮ ᱪᱷᱚᱠᱚ ᱨᱮᱜᱮ ᱡᱚᱛᱚᱣᱟᱜ A to Z ᱡᱚᱛᱚᱣᱟᱜ ᱧᱟᱢᱚᱜᱼᱟ᱾ ᱟᱫᱚ ᱚᱸᱰᱮ ᱜᱮ ᱱᱟᱦᱟᱜ ᱤᱧ ᱥᱮᱱᱚᱜᱼᱟ, ᱵᱟᱠᱷᱟᱱ ᱚᱸᱰᱮ ᱠᱷᱚᱱᱟᱜ ᱢᱟᱨᱠᱮᱴᱤᱝ ᱟᱹᱜᱩ ᱠᱟᱛᱮᱫ ᱱᱟᱦᱟᱜ ᱚᱲᱟᱜ ᱦᱮᱡ ᱦᱩᱭᱩᱜᱼᱟ ᱛᱟᱵᱚᱱ᱾ ᱟᱨ ᱛᱮᱦᱮᱧ ᱢᱟ ᱦᱟᱯᱛᱟ ᱦᱚᱸ ᱦᱟᱯᱛᱟ ᱠᱟᱱᱟ, ᱛᱮᱦᱮᱧ ᱢᱟ ᱱᱟᱦᱟᱜ ᱟᱞᱮ ᱟᱹᱛᱩ ᱜᱚᱰᱟ ᱥᱮᱫ ᱦᱚᱸ ᱠᱚᱲᱟ ᱠᱚᱦᱚᱸ ᱵᱟᱠᱚ ᱥᱮᱱᱚᱜᱼᱟ ᱵᱚᱞ ᱮᱱᱮᱡ ᱦᱚᱸ᱾ ᱵᱩᱡᱷᱟᱹᱜ ᱠᱟᱱᱟ ᱛᱟᱵᱚᱱ ᱱᱤᱛᱚᱜ ᱫᱚ, ᱪᱮᱫᱟᱜ ᱥᱮ ᱟᱞᱮ ᱠᱟᱫᱚᱬᱮ ᱪᱷᱚᱠᱚ ᱫᱚ ᱱᱟᱦᱟᱜ ᱵᱩᱫᱷᱵᱟᱨ ᱫᱤᱱ ᱫᱚ ᱢᱟᱱᱮ ᱯᱷᱟᱸᱠᱟ ᱫᱷᱟᱨᱟ ᱜᱮ ᱛᱟᱦᱮᱱᱟ ᱟᱨ ᱮᱴᱟᱜ ᱫᱤᱱ ᱫᱚ ᱵᱷᱤᱲ ᱫᱷᱟᱨᱟ ᱛᱟᱦᱮᱱᱟ, ᱪᱮᱫᱟᱜ ᱥᱮ ᱮᱴᱟᱜ ᱫᱤᱱ ᱫᱚ ᱱᱟᱦᱟᱜ ᱟᱞᱮ ᱟᱹᱛᱩ ᱨᱮ ᱪᱷᱚᱠᱚ ᱨᱮᱜᱮ ᱱᱟᱦᱟᱜ ᱯᱩᱨᱟᱹ ᱢᱟᱨᱠᱮᱴ ᱞᱟᱜᱟᱜᱼᱟ ᱪᱮ᱾ ᱟᱫᱚ ᱵᱚᱫᱲᱟ ᱦᱟᱴ ᱫᱚ ᱵᱟᱝ ᱥᱮᱱ ᱯᱟᱲᱟᱜᱼᱟ ᱛᱟᱵᱚᱱ, ᱱᱚᱸᱰᱮ ᱪᱷᱚᱠᱚ ᱨᱮᱜᱮ ᱱᱟᱦᱟᱜ ᱥᱟᱢᱟᱱ ᱠᱚᱧ ᱠᱤᱨᱤᱧ ᱵᱟᱲᱟᱭᱟ ᱟᱨ ᱱᱚᱸᱰᱮ ᱡᱤᱞ ᱦᱟᱸᱜ ᱤᱧ ᱠᱤᱨᱤᱧ ᱵᱟᱲᱟ ᱧᱚᱜᱟ ᱛᱟᱵᱚᱱ᱾ ᱱᱚᱸᱰᱮ ᱛᱮᱦᱮᱧ ᱫᱚ ᱦᱟᱯᱛᱟ ᱫᱤᱱ ᱠᱟᱱᱟ᱾ ᱡᱤᱞ, ᱚᱱᱟ ᱫᱮᱥᱤ ᱥᱤᱢ ᱡᱤᱞ ᱛᱤᱱᱟᱹᱜ ᱴᱟᱠᱟ ᱠᱤᱞᱳ? ᱫᱮᱥᱤ ᱥᱤᱢ? ᱦᱳᱭ᱾ 600᱾ 600? ᱜᱮᱫ ᱠᱟᱛᱮ ᱪᱮ ᱤᱭᱟᱹ ᱠᱟᱛᱮ? ᱜᱮᱫ ᱠᱟᱛᱮ᱾ ᱜᱮᱫ ᱠᱟᱛᱮ 600᱾ ᱟᱨ ᱜᱚᱴᱟ ᱛᱮᱫᱚ? ᱜᱚᱴᱟ ᱛᱮ? ᱦᱳᱭ᱾ ᱜᱚᱴᱟ 480᱾ ᱜᱚᱴᱟ ᱛᱮᱫᱚ 480᱾ ᱟᱪᱪᱷᱟ᱾ ᱮᱱᱠᱷᱟᱱ ᱪᱮᱫ ᱞᱮᱠᱟ, ᱜᱚᱴᱟ ᱜᱮ ᱤᱢᱟᱹᱧ ᱢᱮ ᱟᱨ ᱩᱱᱤ ᱜᱤᱧ ᱜᱮᱫ ᱦᱚᱪᱚᱭᱟ, ᱚᱱᱠᱟ ᱵᱟᱭ ᱜᱟᱱᱚᱜᱼᱟ? ᱜᱟᱱᱚᱜᱼᱟ ᱪᱮ? ᱛᱚᱵᱮ ᱜᱚᱴᱟ ᱜᱮ 1 ᱠᱤᱞᱳ ᱤᱭᱟᱹᱭ ᱢᱮ ᱛᱟᱞᱟᱝ, ᱵᱟᱪᱷᱟᱭ ᱢᱮ ᱟᱨ ᱜᱮᱫᱮ ᱢᱮ, 1 ᱠᱤᱞᱳ ᱤᱫᱤ ᱦᱩᱭᱩᱜᱼᱟ᱾ 1 ᱠᱤᱞᱳ ᱫᱚ ᱵᱟᱝ, ᱟᱫᱷᱟ ᱠᱤᱞᱳ ᱜᱟᱱ ᱫᱚ ᱵᱟᱭ ᱧᱟᱢᱚᱜᱼᱟ᱾ ᱦᱚᱲ ᱦᱚᱸᱞᱮ ᱠᱚᱢ ᱜᱮᱫᱚ, ᱡᱟᱹᱥᱛᱤ ᱤᱫᱤ ᱠᱟᱛᱮ ᱦᱚᱸ ᱵᱮᱠᱟᱨᱚᱜᱼᱟ᱾ ᱦᱮᱸ? ᱵᱚᱭᱞᱚᱨ ᱡᱤᱞ ᱫᱚ ᱤᱧ ᱫᱚ ᱵᱟᱹᱧ ᱡᱚᱢ ᱫᱚ, ᱵᱚᱭᱞᱚᱨ ᱡᱤᱞ ᱫᱚ, ᱫᱮᱥᱤ ᱥᱤᱢ ᱡᱤᱞ ᱡᱚᱢ ᱦᱩᱭᱩᱜᱼᱟ᱾ ᱟᱪᱪᱷᱟ, ᱦᱮᱸ? ᱦᱳᱭ, ᱛᱚᱵᱮ ᱢᱤᱫᱴᱟᱝ ᱜᱚᱡᱮ ᱢᱮ᱾ 1 ᱠᱤᱞᱳ, 1 ᱠᱤᱞᱳ ᱫᱚ ᱵᱟᱝ, ᱟᱫᱷᱟ ᱠᱤᱞᱳ᱾ ᱜᱟᱱᱚᱜ ᱜᱮᱭᱟ ᱪᱮ? ᱟᱨ ᱱᱤᱛᱚᱜ ᱫᱚ ᱯᱚᱱᱤ ᱯᱚᱨᱤᱵᱟ ᱥᱟᱢᱟᱱ ᱠᱤᱨᱤᱧ ᱵᱟᱲᱟ ᱦᱩᱭᱩᱜᱼᱟ ᱛᱟᱵᱚᱱ᱾ ᱟᱨ ᱱᱮᱰᱮ ᱜᱮ ᱱᱟᱦᱟᱜ ᱥᱟᱢᱟᱱ ᱠᱚᱫᱚ ᱠᱤᱨᱤᱧ ᱵᱟᱲᱟ ᱦᱩᱭᱩᱜᱼᱟ᱾ ᱱᱟᱥᱮ ᱥᱟᱢᱟᱱ ᱠᱚ ᱤᱢᱟᱹᱧ ᱢᱮ, ᱩᱛᱩ ᱵᱩᱞᱩᱝ ᱥᱟᱢᱟᱱ ᱠᱚ᱾ ᱦᱮᱸ, ᱨᱟᱹᱥᱩᱱ ᱯᱮᱸᱭᱟᱡᱽ ᱠᱚ ᱤᱢᱟᱹᱧ ᱢᱮ᱾ ᱰᱷᱮᱨ ᱯᱟᱨᱟ ᱤᱢᱟᱹᱧ ᱢᱮ, ᱡᱤᱞ᱾ ᱨᱟᱹᱥᱩᱱ ᱤᱢᱟᱹᱧ ᱢᱮ 20 ᱴᱟᱠᱟ ᱨᱮᱱᱟᱜ, ᱟᱨ ᱯᱮᱸᱭᱟᱡᱽ ᱛᱤᱱᱟᱹᱜ ᱴᱟᱠᱟ ᱠᱤᱞᱳ ᱯᱮᱸᱭᱟᱡᱽ? 45᱾ ᱟᱫᱷᱟ ᱠᱤᱞᱳ ᱜᱟᱱ ᱯᱮᱸᱭᱟᱡᱽ ᱤᱢᱟᱹᱧ ᱢᱮ᱾ ᱟᱪᱪᱷᱟ᱾ ᱟᱨ ଡ୍ରଇଂ ଖାତା ସେଇଠି ଟିକେ ଆଗରେ ପାଇବ, ସେଇଟା ଗୋଟେ ଚୁଡ଼ି ଦୋକାନ ଅଛି ରାଇଟ୍ ସାଇଡ୍, ଏଇ ପଛରେ, ସେଇଠି ଅଛି। ᱟᱨ ᱡᱤᱞ ᱨᱮ ᱪᱮᱫ ᱥᱟᱢᱟᱱ ᱠᱚ ᱞᱟᱜᱟᱜᱼᱟ, ᱚᱱᱟ ᱩᱛᱩ ᱵᱩᱞᱩᱝ ᱥᱟᱢᱟᱱ ᱠᱚ ᱤᱢᱟᱹᱧ ᱢᱮ᱾ 5 10 ᱵᱟᱞᱟ᱾ ᱡᱤᱨᱟ ᱠᱚ, ᱪᱮᱫ ᱢᱟᱥᱴᱟᱨ ᱢᱚᱥᱞᱟ ᱠᱚ? 5 ᱵᱟᱞᱟ ᱪᱮ 10 ᱵᱟᱞᱟ? ᱪᱮᱫ? ᱚᱱᱟ ᱢᱚᱥᱞᱟ᱾ ᱢᱚᱥᱞᱟ 10 ᱵᱟᱞᱟ ᱮᱢᱚᱜ ᱢᱮ᱾ 180 ᱴᱟᱠᱟ᱾ ᱱᱚᱜᱼᱚᱭ ᱛᱟᱵᱚᱱ ᱱᱤᱱᱟᱹᱜ ᱥᱟᱢᱟᱱ ᱱᱟᱦᱟᱜ ᱠᱤᱨᱤᱧ ᱵᱟᱲᱟ ᱦᱩᱭᱱᱟ, ᱱᱤᱱᱟᱹᱜ ᱥᱟᱢᱟᱱ ᱛᱮ 180 ᱴᱟᱠᱟ ᱵᱤᱞ ᱮᱱᱟ᱾ ᱦᱮᱸ? ଅଛି। ᱟᱨ ᱪᱮᱫ ᱞᱮᱠᱟ ᱫᱟᱫᱟ? ᱴᱷᱤᱠ ᱜᱮᱭᱟ ᱛᱚ᱾ ᱦᱮᱸ? ᱮᱱᱮᱡ ᱠᱚᱫᱚ ᱦᱟᱯᱮ ᱰᱮᱢᱮᱡᱽ ᱧᱚᱜ ᱠᱟᱱᱟ ᱵᱚ ᱟᱵᱚ ᱢᱟ᱾ ᱮᱱᱠᱷᱟᱱ ᱱᱤᱛᱚᱜ ᱨᱮᱥᱴ ᱨᱮ ᱢᱮᱱᱟᱜ ᱵᱚᱱᱟ ᱠᱟᱹᱴᱤᱡ, ᱚᱱᱠᱟ ᱜᱮ ᱨᱩᱣᱟᱹ ᱠᱚᱜᱮ, ᱠᱷᱩᱵᱨᱟᱹᱣ ᱜᱮ ᱥᱮᱱᱟᱜ᱾ ᱦᱟᱱᱛᱮ ᱤᱭᱩᱯᱤ ᱫᱤᱥᱚᱢ ᱠᱷᱚᱱᱟᱜ ᱦᱮᱡ ᱠᱟᱛᱮᱫ ᱜᱮᱵᱚ ᱰᱮᱢᱮᱡᱽ ᱜᱚᱫ ᱮᱱᱟ, ᱪᱮᱫ ᱞᱮᱠᱟᱛᱮ ᱪᱚ ᱤᱧ ᱦᱚᱸ ᱵᱟᱹᱧ ᱴᱷᱤᱠᱟᱹ ᱫᱟᱲᱮᱭᱟᱫᱼᱟ᱾ ᱟᱨ ᱫᱟᱬᱟ ᱵᱟᱲᱟ ᱜᱮ ᱱᱟᱦᱟᱜ ᱥᱮᱱ ᱦᱩᱭᱩᱜᱼᱟ ᱜᱟᱯᱟ ᱩᱯᱩᱨ ᱵᱮᱲᱟ ᱥᱮᱫ᱾ ᱤᱭᱟᱹ ᱫᱚ ᱤᱭᱩᱯᱤ ᱫᱚ ᱪᱮᱫ ᱤᱭᱟᱹ ᱠᱟᱱᱟ? ᱥᱚᱱᱛᱳᱥ ᱴᱨᱚᱯᱷᱤ᱾ ᱥᱚᱱᱛᱳᱥ ᱴᱨᱚᱯᱷᱤ᱾ ᱦᱳᱭ᱾ ᱪᱮᱫ ᱞᱮᱠᱟ ᱴᱷᱤᱠ ᱯᱮ ᱮᱱᱮᱡ ᱠᱟᱱᱟ? ᱚᱱᱠᱟ ᱦᱮᱨᱟᱣ ᱫᱟᱲᱮ ᱢᱟ ᱦᱩᱭᱩᱜ ᱜᱮᱭᱟ, ᱦᱮᱨᱟᱣ ᱦᱳᱭ, ᱢᱟ᱾ ᱢᱮᱱᱟᱜ ᱜᱮᱭᱟ᱾ ᱦᱳᱭ᱾ ᱛᱟᱡᱟ ᱫᱷᱟᱨᱟ ᱠᱟᱴᱤᱝ ᱢᱮᱱᱟᱜᱼᱟ, ᱦᱳᱭ ᱪᱮ? ᱚᱲᱟᱜ ᱨᱮ ᱜᱮᱫ ᱜᱮ ᱟᱞᱚ ᱵᱟᱲᱟᱜ ᱢᱟ᱾ ᱛᱤᱱᱟᱹᱜ ᱜᱟᱱᱮ ᱦᱩᱭᱩᱜᱼᱟ? ᱟᱫᱷᱟ ᱠᱤᱞᱳ ᱜᱟᱱ ᱦᱩᱭᱩᱜᱼᱟ ᱪᱮ? ᱪᱮ ᱡᱟᱹᱥᱛᱤᱜᱼᱟ? ᱫᱟᱫᱟ, ᱟᱨ ᱚᱠᱟ ᱥᱮᱫ? ᱚᱠᱟ ᱥᱮᱫ? ᱚ ᱦᱚᱸ᱾ ᱚ ᱦᱚᱸ᱾ ᱟᱫᱚ ᱦᱟᱯᱮ, ᱤᱧ ᱢᱟ ᱡᱤᱞ ᱟᱫᱷᱟ ᱠᱤᱞᱳᱧ ᱤᱫᱤ ᱧᱚᱜᱮᱜᱼᱟ ᱠᱟᱹᱴᱤᱡ ᱚᱲᱟᱜ ᱵᱟᱠᱷᱨᱟ, ᱛᱮᱦᱮᱧ ᱦᱟᱯᱛᱟ ᱧᱚᱜᱚᱜ ᱟᱞᱮ᱾ ᱦᱟᱺᱰᱤ ᱠᱚᱢ ᱧᱩ ᱧᱚᱜᱟ? ᱢᱤᱫ ᱵᱟᱹᱴᱤ ᱜᱟᱱ᱾ ᱴᱳᱴᱟᱞ ᱯᱩᱭᱥᱟᱹ ᱠᱷᱚᱨᱪᱟᱭᱮᱱᱟ ᱛᱮᱦᱮᱧᱟᱜ ᱩᱛᱩ ᱵᱩᱞᱩᱝ ᱥᱟᱢᱟᱱ ᱨᱮ ᱛᱟᱵᱚᱱ᱾ ᱱᱚᱣᱟ ᱫᱚ ᱱᱟᱦᱟᱜ ᱩᱛᱩ ᱵᱩᱞᱩᱝ ᱥᱟᱢᱟᱱ ᱠᱟᱱᱟ ᱛᱟᱵᱚᱱ᱾ ᱟᱫᱚ ᱛᱮᱦᱮᱧ ᱫᱚ ᱟᱲᱟᱜ ᱥᱟᱠᱟᱢ ᱠᱚᱫᱚ ᱵᱟᱝ ᱠᱤᱨᱤᱧ ᱦᱩᱭ ᱞᱮᱱᱟ, ᱟᱨ ᱜᱟᱯᱟ ᱱᱟᱦᱟᱜ ᱠᱤᱨᱤᱧ ᱦᱩᱭᱩᱜᱼᱟ ᱟᱞᱮ ᱪᱷᱚᱠᱚ ᱨᱮᱜᱮ᱾ ᱟᱨ ᱱᱚᱣᱟ ᱫᱚ ᱡᱤᱞ ᱠᱟᱱᱟ ᱛᱟᱵᱚᱱ, 400 ᱴᱟᱠᱟ ᱨᱮᱱᱟᱜ᱾ ᱴᱳᱴᱟᱞ ᱢᱟᱱᱮ 600, ᱵᱟᱝ, 580 ᱴᱟᱠᱟ ᱴᱳᱴᱟᱞ ᱠᱷᱚᱨᱪᱟᱭᱮᱱᱟ ᱱᱮᱜᱼᱮ ᱱᱤᱱᱟᱹᱜ ᱥᱟᱢᱟᱱ ᱨᱮᱜᱮ ᱛᱟᱵᱚᱱ᱾ ᱤᱧ ᱟᱭᱳ ᱫᱟᱠᱟᱭ ᱪᱚᱸᱫᱟ ᱜᱚᱫ ᱟᱠᱟᱫ ᱱᱟᱦᱟᱜ ᱱᱤᱛᱚᱜ ᱫᱚ ᱛᱟᱵᱚᱱ ᱟᱬᱜᱟ ᱫᱷᱟᱨᱟ ᱨᱮᱜᱮ ᱛᱮᱦᱮᱧ ᱫᱚ᱾ ᱟᱨ ᱱᱩᱠᱩ ᱱᱟᱦᱟᱜ ᱛᱟᱵᱚᱱ ᱰᱟᱹᱝᱨᱤ ᱫᱚ ᱯᱮᱭᱟ ᱜᱮ ᱢᱮᱱᱟᱜ ᱠᱚᱣᱟ ᱛᱟᱞᱮ, ᱱᱩᱠᱤᱱ ᱵᱟᱨᱭᱟ ᱰᱟᱝᱨᱟ ᱟᱨ ᱱᱩᱭ ᱫᱚ ᱢᱤᱦᱩ ᱠᱟᱱᱟᱭ᱾ ᱟᱨ ᱢᱟᱲᱟᱝ ᱫᱚ ᱯᱟᱸᱪᱴᱤ ᱰᱟᱹᱝᱨᱤ ᱠᱚ ᱛᱟᱦᱮᱸ ᱞᱮᱱᱟ, ᱵᱟᱨᱭᱟ ᱫᱚ ᱱᱟᱦᱟᱜ ᱞᱮ ᱟᱹᱠᱷᱨᱤᱧ ᱜᱚᱫ ᱟᱠᱟᱫ ᱠᱤᱱᱟ, ᱚᱱᱟᱛᱮ ᱱᱤᱛᱚᱜ ᱯᱮᱭᱟ ᱜᱮ ᱢᱮᱱᱟᱜ ᱠᱚᱣᱟ᱾ ᱮ ᱵᱟ, ᱚᱠᱚᱭ ᱱᱟ ᱟᱭᱳ ᱫᱚ? ᱵᱟᱲᱜᱮ ᱥᱮᱫ᱾ ᱤᱭᱟᱹ, ᱫᱟᱠᱟ ᱡᱟᱹᱵᱼᱟ᱾ ᱪᱚᱸᱫᱟ ᱠᱟᱛᱮᱫ ᱮᱢ ᱦᱮᱡ ᱟᱠᱟᱱᱟ ᱱᱤᱛᱚᱜ ᱵᱟᱲᱜᱮ ᱥᱮᱫ᱾ ᱥᱮ ᱫᱟᱜ ᱮᱢ ᱫᱩᱞᱟᱜ ᱠᱟᱱᱟ? ᱪᱮᱫ? ᱚ ᱦᱚᱸ᱾ ᱪᱮᱫ ᱠᱚ ᱱᱚᱣᱟ ᱫᱚ, ᱪᱮᱫ ᱟᱲᱟᱜ ᱠᱟᱱᱟ? ᱢᱩᱞᱟᱹ ᱟᱨ ᱱᱚᱣᱟ ᱠᱚᱥᱟᱲ᱾ ᱱᱚᱣᱟ ᱦᱚᱸ ᱢᱩᱞᱟᱹ ᱜᱮ? ᱚᱱᱟ ᱫᱚ ᱠᱚᱥᱟᱲ ᱟᱲᱟᱜ᱾ ᱦᱮᱸ, ᱚᱱᱟ ᱠᱚᱥᱟᱲ᱾ ᱚ ᱦᱚᱸ᱾ ᱢᱟ ᱫᱟᱠᱟ ᱪᱚᱸᱫᱟ ᱠᱟᱛᱮᱫ ᱮᱢ ᱦᱮᱡ ᱟᱠᱟᱱᱟ ᱱᱚᱛᱮ, ᱵᱟᱠᱷᱟᱱ ᱫᱟᱠᱟ ᱠᱚᱢ ᱡᱟᱹᱣ ᱠᱟᱜᱼᱟ᱾ ᱚᱱᱟ ᱫᱚ ᱜᱩᱨᱤᱡ ᱢᱟᱫᱮ ᱛᱟᱞᱮ ᱛᱟᱵᱚᱱ᱾ ᱟᱨ ᱱᱚᱣᱟ ᱫᱚ ᱠᱟᱹᱣᱨᱟᱹ ᱟᱲᱟᱜ᱾ ᱟᱨ ᱚᱱᱟ ᱦᱩᱲᱩ ᱛᱟᱦᱮᱸᱫ ᱠᱤᱪᱷᱩ ᱫᱤᱱ ᱢᱟᱲᱟᱝ ᱵᱷᱤᱰᱤᱭᱳ ᱨᱮ ᱛᱟᱦᱮᱸᱫ ᱤᱧ ᱞᱟᱹᱭᱟᱫ ᱯᱮᱭᱟ, ᱩᱱ ᱡᱚᱠᱷᱟᱜ ᱫᱚ ᱵᱟᱭ ᱜᱮᱞᱮ ᱜᱚᱫ ᱞᱮᱱᱟ ᱛᱟᱞᱮ ᱱᱚᱣᱟ ᱵᱟᱲᱜᱮ ᱵᱟᱹᱫᱽ ᱦᱩᱲᱩ ᱫᱚ᱾ ᱟᱫᱚ ᱱᱚᱜᱼᱚᱭ ᱛᱟᱵᱚᱱ ᱱᱤᱛᱚᱜ ᱫᱚ ᱦᱟᱸᱜ ᱜᱮᱞᱮ ᱜᱚᱫ ᱮᱱᱟ᱾ ᱟᱨ 1-2 ᱦᱟᱯᱛᱟ ᱠᱷᱟᱱ ᱜᱮ ᱦᱟᱸᱜ ᱥᱟᱹᱨᱫᱤ ᱤᱨᱚᱜ ᱟᱞᱮ ᱥᱮᱫ ᱫᱚ ᱦᱟᱸᱜ ᱪᱟᱹᱞᱩᱜᱼᱟ ᱯᱟᱞᱮᱫ᱾ ᱮᱱᱟᱝ ᱵᱟᱹᱫᱽ ᱥᱮᱫ ᱥᱮᱱ ᱢᱟᱧ ᱥᱮᱱ ᱞᱮᱱ ᱜᱮᱭᱟ ᱛᱟᱵᱚᱱ, ᱢᱳᱵᱟᱭᱤᱞ ᱵᱟᱹᱧ ᱤᱫᱤ ᱛᱚᱨᱟ ᱞᱟᱜᱼᱟ, ᱚᱱᱟᱛᱮ ᱵᱟᱹᱧ ᱫᱮᱠᱷᱟᱣ ᱫᱟᱲᱮᱭᱟᱜ ᱯᱮᱭᱟ ᱟᱞᱮᱭᱟᱜ ᱵᱟᱹᱭᱦᱟᱹᱲ ᱵᱟᱹᱫᱽ ᱠᱚ᱾ ᱟᱨ ᱱᱚᱜᱼᱚ ᱱᱚᱝᱠᱟ ᱛᱟᱵᱚᱱ ᱦᱩᱲᱩ ᱦᱩᱭ ᱟᱠᱟᱱᱟ ᱟᱞᱮᱭᱟᱜ ᱵᱟᱲᱜᱮ ᱵᱟᱹᱫᱽ᱾ ᱛᱟᱡᱟ ᱦᱩᱭ ᱟᱠᱟᱱᱟ ᱪᱮ ᱵᱟᱝᱟ ᱧᱮᱞ ᱯᱮ ᱛᱟᱵᱚᱱ, ᱠᱚᱰᱨᱟ ᱦᱩᱲᱩ ᱫᱚ ᱦᱩᱭ ᱟᱠᱟᱱᱟ᱾ ᱴᱷᱤᱠ ᱜᱮᱭᱟ ᱛᱟᱵᱚᱱ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱱᱤᱛᱚᱜ ᱫᱚ ᱱᱟᱦᱟᱜ ᱚᱲᱟᱜ ᱨᱮᱜᱮ ᱢᱤᱱᱟᱹᱧᱟ ᱛᱟᱵᱚᱱ᱾ ᱟᱯᱮ ᱦᱚᱸ ᱛᱤᱱᱟᱹᱜ ᱜᱟᱱ ᱯᱮ ᱠᱚᱢᱮᱱᱴ ᱮᱫᱟ, ᱫᱟᱫᱟ ᱚᱠᱟᱭᱱᱟᱢ, ᱚᱱᱠᱟ ᱫᱚ ᱵᱟᱝ, ᱵᱷᱤᱰᱤᱭᱳ ᱦᱚᱸ ᱵᱟᱢ ᱵᱮᱱᱟᱣᱮᱫ᱾ ᱟᱫᱚ ᱚᱲᱟᱜ ᱨᱮᱜᱮ ᱢᱤᱱᱟᱹᱧᱟ ᱛᱟᱵᱚᱱ᱾ ᱟᱫᱚ ᱱᱟᱥᱮᱱᱟᱜ ᱰᱮᱢᱮᱡᱽ ᱠᱷᱟᱹᱛᱤᱨ ᱛᱮ ᱤᱧ ᱦᱚᱸ ᱵᱷᱤᱰᱤᱭᱳ ᱛᱟᱦᱮᱸᱫ ᱵᱟᱹᱧ ᱵᱮᱱᱟᱣ ᱜᱚᱫᱮᱜᱼᱟ᱾ ᱟᱫᱚ ᱦᱚᱞᱟ ᱢᱟᱫᱷᱮᱨ ᱚᱯᱮᱠᱷᱟ ᱛᱮᱦᱮᱧ ᱫᱚ ᱠᱤᱪᱷᱩ ᱴᱷᱤᱠ ᱫᱷᱟᱨᱟᱧ ᱵᱩᱡᱷᱟᱹᱣᱟ, ᱚᱱᱟ ᱦᱤᱥᱟᱹᱵ ᱛᱮᱧ ᱢᱮᱱᱮᱫᱼᱟ ᱟᱯᱮ ᱵᱷᱤᱰᱤᱭᱳ ᱠᱚᱧ ᱵᱮᱱᱟᱣ ᱧᱚᱜᱟ, ᱟᱯᱮ ᱠᱚᱧ ᱵᱟᱰᱟᱭ ᱧᱚᱜ ᱦᱚᱪᱚ ᱯᱮᱭᱟ᱾ ᱟᱫᱚ ᱯᱩᱨᱟᱹᱯᱩᱨᱤ ᱫᱚ ᱱᱟᱦᱟᱜ ᱵᱟᱹᱧ ᱴᱷᱤᱠ ᱟᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱵᱚᱞ ᱮᱱᱮᱡ ᱠᱤᱪᱷᱩ ᱫᱤᱱ ᱵᱚᱱᱫ ᱦᱟᱛᱟᱲ ᱦᱩᱭᱩᱜᱼᱟ, ᱢᱟᱱᱮ 3-4 ᱫᱤᱱ ᱜᱟᱱ ᱱᱟᱦᱟᱜ᱾ ᱡᱩᱫᱤ ᱜᱮ ᱱᱟᱦᱟᱜ ᱤᱱᱟᱹᱜ ᱛᱤᱧ ᱵᱮᱥᱚᱜ ᱠᱷᱟᱱ ᱧᱮᱞ ᱜᱮ ᱱᱟᱦᱟᱜ ᱮᱱᱮᱡ ᱟᱹᱧ, ᱟᱨ ᱵᱟᱠᱷᱟᱱ ᱫᱚ ᱱᱟᱦᱟᱜ ᱠᱤᱪᱷᱩ ᱨᱮᱥᱴ ᱵᱟᱲᱟ ᱧᱚᱜ ᱦᱩᱭᱩᱜᱼᱟ ᱛᱟᱵᱚᱱ, ᱱᱤᱡᱮᱨᱟᱜ ᱦᱚᱲᱢᱚ ᱦᱚᱸ ᱧᱮᱞ ᱦᱩᱭᱩᱜᱼᱟ᱾ ᱤᱭᱟᱹ, ᱤᱱᱟᱹᱜ ᱜᱮ ᱛᱚᱵᱮ ᱫᱟᱜ ᱫᱚ ᱫᱩᱞᱟᱜ ᱢᱮ, ᱤᱧ ᱦᱟᱸᱜ ᱤᱧ ᱫᱩᱞᱮᱜᱼᱟ, ᱫᱩᱞ ᱯᱩᱨᱟᱹᱣ ᱠᱟᱜ ᱟᱹᱧ, ᱡᱟᱦᱟᱸ ᱛᱤᱱᱟᱹᱜ ᱵᱟᱹᱠᱤ ᱟᱠᱟᱱᱟ ᱡᱚᱛᱚ ᱤᱧ ᱫᱩᱞ ᱯᱩᱨᱟᱹᱣ ᱠᱟᱜᱼᱟ᱾ ᱟᱨ ᱫᱟᱠᱟ ᱠᱚ ᱤᱥᱤᱱᱚᱜ ᱠᱟᱱᱟ, ᱡᱟᱹᱣᱜ ᱠᱟᱱᱟ, ᱵᱟᱠᱷᱟᱱ ᱦᱟᱸᱜ ᱵᱚ ᱡᱟᱹᱣ ᱦᱚᱪᱚᱭᱟ᱾ ᱦᱳᱭ᱾ ᱤᱧ ᱦᱟᱸᱜ ᱤᱧ ᱫᱩᱞ ᱯᱩᱨᱟᱹᱣ ᱠᱟᱜᱼᱟ ᱱᱚᱣᱟ ᱫᱚ᱾ ᱛᱚ ᱴᱷᱤᱠ ᱜᱮᱭᱟ ᱛᱟᱵᱚᱱ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾